ᱥᱟᱨ ᱥᱟᱹᱜᱩᱱ ᱴᱤᱵᱷᱤ ᱧᱮᱞᱮᱫ ᱠᱟᱱ, ᱟᱸᱡᱚᱢᱮᱫ ᱠᱟᱱ ᱟᱯᱮ ᱥᱟᱱᱟᱢ ᱠᱚ ᱥᱟᱹᱜᱩᱱ ᱫᱟᱨᱟᱢᱤᱧ ᱵᱟᱰᱟᱭ ᱦᱚᱪᱚᱭᱮᱫ ᱵᱚᱱᱟ, ᱤᱧ ᱜᱮ ᱞᱟᱝᱛᱤᱛᱤ ᱠᱤᱥᱠᱩ᱾ ᱟᱥᱚᱜ ᱟᱹᱧ ᱥᱟᱱᱟᱢ ᱠᱚᱜᱮ ᱱᱟᱯᱟᱭ ᱵᱟᱲᱟ ᱜᱮᱭᱟᱵᱚᱱ ᱡᱟᱹᱱᱤᱡ ᱠᱷᱟᱱ, ᱟᱨ ᱵᱩᱜᱤ ᱵᱟᱲᱟ ᱜᱮᱵᱚᱱ ᱛᱟᱦᱮᱸ ᱠᱚᱜ ᱢᱟ᱾ ᱛᱮᱦᱮᱧᱟᱜ ᱠᱷᱚᱵᱚᱨ ᱠᱚᱫᱚ᱾ ᱥᱟᱱᱛᱟᱲ ᱪᱟᱹᱥᱤ ᱵᱤᱞᱤ ᱦᱩᱲᱩ ᱵᱟᱠᱚ ᱨᱟᱠᱟᱵ ᱫᱟᱲᱮᱭᱟᱜ ᱠᱟᱱᱟ, ᱨᱮᱞ ᱯᱷᱟᱴᱚᱠ ᱩᱴᱷᱟᱹᱣ ᱟᱠᱟᱱ ᱠᱷᱟᱹᱛᱤᱨ᱾ ᱜᱤᱫᱽᱱᱤ ᱵᱤᱰᱤᱳ ᱴᱷᱮᱱ ᱰᱮᱯᱩᱴᱮᱥᱚᱱ ᱠᱚ ᱮᱢ ᱠᱮᱫᱟ᱾ ᱯᱩᱨᱩᱞᱤᱭᱟᱹ ᱡᱮᱞᱟ ᱨᱚᱜᱷᱩᱱᱟᱛᱷᱯᱩᱨ ᱛᱷᱟᱨᱢᱮᱞ ᱯᱟᱣᱟᱨ ᱥᱴᱮᱥᱚᱱ ᱠᱷᱚᱱ ᱡᱚᱢᱤ ᱮᱢ ᱟᱠᱟᱱ ᱥᱟᱱᱛᱟᱲ ᱦᱚᱯᱚᱱ ᱱᱤᱛ ᱦᱚᱸᱠᱚ ᱮᱲᱮ ᱵᱩᱞᱟᱹᱣ ᱚᱪᱚᱜ ᱠᱟᱱᱟ᱾ ᱡᱷᱟᱲᱜᱨᱟᱢ ᱡᱮᱞᱟ ᱡᱟᱢᱵᱚᱱᱤ ᱯᱚᱧᱪᱟᱭᱮᱛ ᱥᱚᱢᱤᱛᱤ ᱨᱮ ᱢᱤᱫ ᱢᱟᱨᱟᱝ ᱜᱚᱱᱚ ᱰᱮᱯᱩᱴᱮᱥᱚᱱ 1 ᱱᱚᱵᱷᱮᱢᱵᱚᱨ 2021 ᱢᱟᱹᱦᱤᱛ ᱦᱤᱞᱳᱜ ᱦᱩᱭ ᱥᱟᱹᱛ ᱮᱱᱟ᱾ ᱱᱚᱣᱟ ᱰᱮᱯᱩᱴᱮᱥᱚᱱ ᱫᱚ ᱜᱤᱫᱽᱱᱤ ᱠᱨᱤᱥᱚᱠ ᱥᱚᱢᱚᱱᱱᱚᱭ ᱠᱚᱢᱤᱴᱤᱭᱟᱜ ᱩᱫᱽᱡᱳᱜᱽ ᱛᱮ ᱥᱟᱯᱲᱟᱣ ᱞᱮᱱᱟ᱾ ᱫᱚᱠᱠᱷᱤᱱ ᱯᱩᱨᱵᱚ ᱨᱮᱞ ᱨᱮᱱᱟᱜ ᱜᱤᱫᱽᱱᱤ ᱯᱩᱨᱵᱚ ᱠᱮᱵᱤᱱ ᱥᱩᱨ ᱨᱮᱱᱟᱜ ᱨᱮᱞ ᱯᱷᱚᱴᱚᱠ ᱛᱮᱥᱟᱨ ᱞᱟᱭᱤᱱ ᱵᱮᱱᱟᱣ ᱠᱷᱟᱹᱛᱤᱨ ᱨᱮᱞ ᱯᱨᱚᱥᱟᱥᱚᱱ ᱨᱮᱞ ᱜᱮᱴ ᱮ ᱩᱴᱷᱟᱹᱣ ᱟᱠᱟᱫᱟ᱾ ᱱᱚᱣᱟ ᱨᱮᱞ ᱜᱮᱴ ᱩᱴᱷᱟᱹᱣ ᱵᱟᱠᱷᱨᱟ ᱛᱮ ᱨᱮᱞ ᱯᱨᱚᱥᱟᱥᱚᱱ ᱠᱚᱢᱤᱴᱤ ᱯᱟᱦᱴᱟ ᱠᱷᱚᱱ ᱟᱭᱢᱟ ᱫᱷᱟᱣ ᱨᱮᱞ ᱠᱚ ᱵᱟᱰᱟᱭ ᱦᱚᱪᱚ ᱟᱠᱟᱫᱮᱭᱟ, ᱮᱢᱚᱱ ᱠᱤ ᱨᱮᱞ ᱨᱳᱠᱳ ᱠᱟᱹᱢᱤ ᱦᱚᱨᱟ ᱠᱚᱢᱤᱴᱤ ᱠᱚ ᱠᱚᱨᱟᱣ ᱞᱮᱫᱟ᱾ ᱨᱮᱞ ᱞᱟᱭᱤᱱ ᱯᱟᱨᱚᱢ ᱩᱛᱛᱚᱨ ᱫᱷᱟᱨᱮ ᱜᱤᱫᱽᱱᱤ ᱨᱮᱱ ᱟᱭᱢᱟ ᱥᱟᱱᱛᱟᱲ ᱪᱟᱹᱥᱤ ᱠᱚᱣᱟᱜ ᱵᱮᱥᱤᱨ ᱵᱷᱟᱜᱽ ᱵᱟᱹᱫᱽ ᱜᱮ ᱢᱮᱱᱟᱜᱼᱟ᱾ ᱱᱤᱛᱚᱜ ᱠᱷᱮᱛ ᱵᱟᱹᱫᱽ ᱨᱮᱱᱟᱜ ᱦᱩᱲᱩ ᱠᱚ ᱵᱤᱞᱤ ᱥᱟᱹᱛ ᱟᱠᱟᱱᱟ ᱟᱨ ᱚᱱᱟ ᱦᱩᱲᱩ ᱠᱚ ᱵᱟᱹᱫᱽ ᱠᱷᱚᱱ ᱚᱲᱟᱜ ᱛᱮ ᱞᱟᱭᱤᱱ ᱯᱟᱨᱚᱢ ᱟᱹᱜᱩ ᱨᱮ ᱟᱹᱰᱤ ᱮᱴᱠᱮᱴᱚᱬᱮ ᱨᱮ ᱥᱟᱱᱛᱟᱲ ᱪᱟᱹᱥᱤ ᱠᱚᱠᱚ ᱯᱟᱲᱟᱣ ᱟᱠᱟᱱᱟ᱾ ᱮᱢᱚᱱ ᱠᱤ ᱨᱮᱞ ᱞᱟᱭᱤᱱ ᱨᱮᱱᱟᱜ ᱩᱛᱛᱚᱨ ᱱᱟᱠᱷᱟ ᱨᱮ ᱨᱮᱞ ᱯᱨᱟᱪᱤᱨ ᱛᱮᱦᱚᱸᱭ ᱮᱥᱮᱫ ᱟᱠᱟᱫᱟ᱾ ᱚᱱᱟ ᱠᱚ ᱫᱟᱹᱵᱤ ᱥᱟᱶ ᱯᱷᱮᱠ ᱥᱟᱨᱴᱤᱯᱷᱤᱠᱮᱴ ᱨᱮᱱᱟᱜ ᱤᱥᱩ, ᱜᱤᱫᱽᱱᱤ ᱟᱹᱫᱤᱵᱟᱹᱥᱤ ᱯᱟᱲᱟ ᱨᱮᱱᱟᱜ ᱟᱭᱢᱟ ᱥᱚᱢᱚᱥᱥᱟ ᱥᱟᱶᱛᱮ ᱟᱭᱢᱟ ᱫᱟᱹᱵᱤ ᱥᱟᱠᱟᱢ ᱤᱫᱤ ᱠᱟᱛᱮ ᱱᱚᱣᱟ ᱜᱚᱱᱚ ᱰᱮᱯᱩᱴᱮᱥᱚᱱ ᱦᱩᱭᱮᱱᱟ᱾ ᱱᱚᱣᱟ ᱜᱚᱱᱚ ᱰᱮᱯᱩᱴᱮᱥᱚᱱ ᱨᱮ ᱟᱭᱢᱟ ᱥᱟᱱᱛᱟᱲ ᱛᱤᱨᱞᱟᱹ ᱠᱚᱦᱚᱸ ᱠᱚ ᱥᱮᱞᱮᱫ ᱞᱮᱱᱟ᱾ ᱡᱳᱨ ᱫᱟᱹᱵᱤ ᱨᱟᱠᱟᱵ ᱠᱟᱱᱟ, ᱮᱞᱟᱠᱟ ᱨᱮᱱ ᱥᱟᱱᱛᱟᱲ ᱪᱟᱹᱥᱤ ᱠᱚ ᱥᱟᱶᱛᱮ ᱟᱹᱫᱤᱵᱟᱹᱥᱤ ᱠᱚ ᱟᱱᱰᱟᱨ ᱯᱟᱥ ᱠᱚ ᱠᱚᱠᱚᱭ ᱠᱟᱱᱟ᱾ ᱡᱟᱢᱵᱚᱱᱤ ᱵᱞᱚᱠ ᱨᱮᱱᱟᱜ ᱵᱤᱰᱤᱳ ᱱᱚᱣᱟ ᱥᱚᱢᱚᱥᱥᱟ ᱤᱫᱤ ᱠᱟᱛᱮ ᱨᱮᱞ ᱯᱨᱚᱥᱟᱥᱚᱱᱮ ᱵᱟᱰᱟᱭ ᱦᱚᱪᱚᱭᱮᱭᱟ ᱢᱮᱱᱛᱮ ᱵᱟᱰᱟᱭ ᱟᱠᱟᱱᱟ᱾ ᱟᱨᱦᱚᱸ ᱮᱞᱟᱠᱟ ᱨᱮᱱᱟᱜ ᱞᱳᱠᱟᱞ ᱥᱚᱢᱚᱥᱥᱟ ᱠᱚᱦᱚᱸᱭ ᱥᱚᱞᱦᱮᱭᱟ ᱢᱮᱱᱛᱮ ᱠᱚᱢᱤᱴᱤ ᱠᱟᱛᱷᱟᱭ ᱮᱢᱟᱜ ᱠᱚᱣᱟ᱾ ᱜᱤᱫᱽᱱᱤ ᱟᱹᱫᱤᱵᱟᱹᱥᱤ ᱯᱟᱲᱟ ᱫᱷᱚᱨᱢᱚᱜᱚᱞᱟ ᱰᱟᱹᱦᱤ ᱠᱷᱚᱱ ᱯᱞᱮᱠᱟᱨᱰ ᱢᱤᱪᱷᱤᱞ ᱛᱟᱞᱟᱛᱮ ᱜᱤᱫᱽᱱᱤ ᱵᱟᱡᱟᱨ ᱛᱟᱞᱟᱛᱮ ᱱᱚᱣᱟ ᱢᱤᱪᱷᱤᱞ ᱫᱚ ᱡᱟᱢᱵᱚᱱᱤ ᱵᱞᱚᱠ ᱵᱤᱰᱤᱳ ᱚᱯᱷᱤᱥ ᱦᱮᱡ ᱟᱠᱟᱱᱟ᱾ ᱡᱷᱟᱲᱜᱨᱟᱢ ᱡᱮᱞᱟ ᱡᱟᱢᱵᱚᱱᱤ ᱠᱷᱚᱱ ᱥᱟᱹᱜᱩᱱ ᱠᱷᱚᱵᱚᱨᱤᱭᱟᱹ ᱫᱤᱞᱤᱯ ᱢᱟᱱᱰᱤ᱾ গদাটুপি শুনে দলে দলে যোগ দিন। যোগ তোমায় দিতে হবে। গিদনি পূর্ব কেবিনের সামনে চাষিদেরকে না জানিয়ে রেলগেট তুলে দেওয়া হলো কেন? জবাব দাও। জবাব তোমায় দিতে হবে। প্যাসেজ রাস্তার দাবিতে বিডিও অফিস ডেপুটেশন, দলে দলে যোগ দিন। খেরুয়াবাসী ঐক্য হও। আন্দোলন চলছে, চলবে। যতক্ষণ না পর্যন্ত আমাদের এই কর্মসূচি উঠছে না, উঠবে না। এই আন্দোলন উঠছে না, উঠবে না, যতক্ষণ না পর্যন্ত এই বিবেচনা আসছে, মীমাংসা আসছে, ততক্ষণ পর্যন্ত এই কর্মসূচি এবং আন্দোলন উঠছে না, উঠবে না। তাদের বাইরে গিয়ে, দূরে গিয়ে, বাজার করতে গিয়ে, দূরে গিয়ে তাদেরকে ইউরিনাল করতে হয়। কেন এইসব জিনিস হবে? ᱟᱹᱵᱤᱱ ᱵᱤᱱ ᱞᱟᱹᱭ ᱫᱟᱲᱮᱭᱟᱜᱼᱟ ᱦᱟᱸᱜ, ᱪᱮᱠᱟ ᱠᱩᱥᱤ ᱵᱤᱱᱟ ᱥᱮ ᱚᱱᱠᱟ ᱵᱤᱱ ᱞᱟᱹᱭ ᱫᱟᱲᱮᱭᱟᱜᱼᱟ, ᱪᱮᱫ ᱞᱟᱹᱜᱤᱫ ᱛᱮ ᱚᱥᱩᱵᱤᱫᱷᱟ ᱠᱟᱱᱟ? ᱱᱚᱰᱮ ᱜᱤᱫᱽᱱᱤ ᱡᱟᱢᱵᱚᱱᱤ ᱵᱞᱚᱠ ᱚᱯᱷᱤᱥ ᱨᱮ ᱛᱮᱦᱮᱧ ᱪᱮᱫ ᱠᱷᱟᱹᱛᱤᱨ ᱯᱮ ᱡᱚᱢᱟᱭᱮᱛ ᱟᱠᱟᱱᱟ ᱱᱚᱰᱮ? ᱛᱮᱦᱮᱧ ᱱᱚᱣᱟ ᱫᱚ ᱯᱨᱟᱭ 3 ᱵᱚᱪᱷᱚᱨ ᱞᱟᱦᱟ ᱨᱮᱱᱟᱜ ᱠᱟᱛᱷᱟ ᱠᱟᱱᱟ᱾ ᱡᱟᱦᱟᱸ ᱨᱮᱞ ᱜᱮᱴ ᱛᱟᱦᱮᱸ ᱞᱮᱱᱟ ᱟᱞᱮ ᱯᱩᱨᱵᱚ ᱠᱮᱵᱤᱱ ᱥᱟᱢᱱᱮ, ᱚᱱᱟ ᱨᱮᱞ ᱜᱮᱴ ᱠᱚ ᱨᱟᱠᱟᱵ ᱟᱠᱟᱫᱼᱟ᱾ ᱛᱚ ᱚᱱᱟ ᱨᱮᱞ ᱜᱮᱴ ᱦᱟᱱᱟ ᱫᱷᱟᱨᱮ ᱜᱮ ᱵᱟᱹᱠᱤ ᱪᱟᱹᱥᱤ ᱠᱚᱣᱟᱜ ᱵᱟᱹᱫᱽ ᱯᱮᱨᱮᱡ ᱟᱠᱟᱱᱟ, ᱚᱱᱟ ᱵᱟᱹᱫᱽ ᱪᱟᱥ ᱛᱮ ᱚᱥᱩᱵᱤᱫᱷᱟᱜ ᱠᱟᱱᱟᱞᱮ ᱟᱨᱠᱤ᱾ ᱚᱱᱟ ᱠᱷᱟᱹᱛᱤᱨ ᱜᱮ ᱛᱮᱦᱮᱧ ᱱᱚᱰᱮ ᱞᱮ ᱡᱚᱢᱟᱭᱮᱛ ᱠᱟᱱᱟ᱾ ᱯᱟᱹᱪᱤᱨ ᱟᱠᱟᱫ ᱠᱚ᱾ ᱦᱟᱱᱟ ᱫᱷᱟᱨᱮ ᱨᱮ ᱢᱮᱱᱟᱜᱼᱟ᱾ ᱦᱮᱸ, ᱵᱮᱥᱤᱨ ᱵᱷᱟᱜᱽ ᱦᱚᱲᱟᱜ ᱜᱮ ᱵᱟᱹᱫᱽ ᱦᱟᱱᱟ ᱜᱮᱴ ᱦᱟᱱᱟ ᱫᱷᱟᱨᱮ ᱨᱮᱜᱮ ᱢᱮᱱᱟᱜᱼᱟ᱾ ᱟᱨ ᱱᱚᱣᱟ ᱞᱟᱦᱟ ᱨᱮ ᱛᱚ ᱟᱨᱚ ᱨᱮᱞ ᱠᱚᱯᱮ ᱡᱟᱸᱜᱮ ᱞᱮᱫᱟ᱾ ᱦᱮᱸ, ᱱᱚᱣᱟ ᱞᱟᱦᱟᱨᱮ ᱟᱹᱰᱤ ᱠᱤᱪᱷᱩ ᱠᱚᱢᱯᱞᱮᱱ ᱦᱩᱭ ᱠᱟᱱᱟ ᱨᱮᱞ ᱴᱷᱮᱱ ᱦᱚᱸ᱾ ᱛᱚ ᱨᱮᱞᱟᱜ ᱜᱟᱹᱯᱞᱟᱹᱛᱤ ᱥᱮ ᱱᱩᱭ ᱵᱤᱰᱤᱳ ᱥᱟᱦᱮᱵᱟᱜ ᱜᱟᱹᱯᱞᱟᱹᱛᱤ, ᱚᱱᱟ ᱫᱚ ᱵᱟᱞᱮ ᱵᱟᱲᱟᱭᱟ᱾ ᱛᱚᱵᱮ ᱚᱱᱟ ᱵᱟᱲᱟᱭ ᱞᱟᱹᱜᱤᱫ ᱜᱮ ᱛᱮᱦᱮᱧ ᱫᱚ ᱱᱚᱰᱮ ᱞᱮ ᱦᱮᱡ ᱥᱮᱴᱮᱨ ᱟᱠᱟᱱᱟ᱾ ᱛᱚ ᱱᱤᱛᱚᱜ ᱟᱯᱮ ᱛᱟᱦᱚᱞᱮ ᱪᱮᱫ ᱯᱮ ᱠᱚᱠᱚᱭ ᱠᱟᱱᱟ? ᱟᱞᱮ ᱫᱚᱞᱮ ᱠᱚᱠᱚᱭ ᱠᱟᱱᱟ ᱟᱱᱰᱟᱨᱯᱟᱥ ᱡᱮᱢᱚᱱ ᱚᱱᱟ ᱡᱟᱦᱟᱸ ᱟᱞᱮᱭᱟᱜ ᱠᱮᱵᱤᱱ ᱥᱩᱨ ᱨᱮ ᱡᱟᱦᱟᱸ ᱨᱮᱞ ᱜᱮᱴ ᱛᱟᱦᱮᱸ ᱞᱮᱱᱟ, ᱚᱱᱟ ᱟᱱᱰᱟᱨᱯᱟᱥ ᱡᱮᱢᱚᱱᱮ ᱠᱚᱨᱟᱣ ᱢᱟᱭ᱾ ᱡᱟᱛᱮ ᱦᱤᱡᱩᱜ ᱥᱮᱱᱚᱜ ᱫᱚ ᱦᱮᱸ᱾ হয়রানি বন্ধ করতে হবে এবং বাজারের আবর্জনা ᱢᱟᱫᱷᱚᱵᱤ ᱦᱟᱸᱥᱫᱟ᱾ ᱦᱮᱸ, ᱟᱹᱞᱤᱧᱟᱜ ᱜᱮ ᱯᱨᱟᱭ 30 ᱵᱤᱜᱷᱟ ᱢᱚᱛᱚ ᱦᱟᱥᱟ ᱦᱮᱱᱟᱜ ᱛᱟᱹᱞᱤᱧᱟ ᱚᱱᱟ ᱯᱟᱨᱚᱢ ᱨᱮ᱾ ᱛᱟᱨᱯᱚᱨᱮ ᱱᱤᱡᱮᱨᱟᱜ ᱴᱨᱟᱠᱴᱟᱨ ᱢᱮᱱᱟᱜᱼᱟ, ᱚᱱᱟ ᱦᱚᱸ ᱯᱟᱨᱚᱢ ᱠᱚ ᱠᱷᱩᱵ ᱚᱥᱩᱵᱤᱫᱷᱟ ᱦᱩᱭᱩᱜ ᱠᱟᱱᱟ᱾ ᱤᱱᱟᱹᱛᱮ ᱱᱤᱭᱟᱹ ᱵᱚᱪᱷᱚᱨ ᱜᱮ ᱯᱨᱟᱭ 8-10 ᱵᱤᱜᱷᱟ ᱵᱟᱹᱞᱤᱧ ᱪᱟᱥ ᱫᱟᱲᱮ ᱠᱟᱣᱫᱟ᱾ ᱞᱟᱭᱤᱱ ᱯᱟᱨᱚᱢ᱾ ᱦᱮᱸ, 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 ᱦᱮᱸ᱾ ᱟᱨ ᱛᱟᱨᱯᱚᱨᱮ ᱜᱤᱫᱽᱨᱟᱹ ᱯᱤᱫᱽᱨᱟᱹ ᱦᱟᱛᱮ ᱪᱟᱞᱟᱣ ᱦᱚᱸ ᱵᱟᱝ ᱜᱟᱱᱚᱜ ᱠᱟᱱᱟ, ᱠᱷᱩᱵ ᱜᱮ ᱚᱥᱩᱵᱤᱫᱷᱟ᱾ ᱦᱮᱸ? ᱦᱮᱸ, ᱟᱨ ᱯᱟᱹᱪᱤᱨ ᱠᱟᱫᱟ ᱠᱚ, ᱯᱟᱹᱪᱤᱨ ᱯᱟᱨᱚᱢ ᱠᱟᱛᱮ ᱛᱚ ᱵᱟᱝ ᱜᱟᱱᱚᱜᱼᱟ ᱪᱟᱞᱟᱣ ᱫᱚ, ᱠᱳᱱᱳ ᱨᱟᱥᱛᱟ ᱵᱟᱹᱱᱩᱜᱼᱟ᱾ ᱜᱚᱢᱠᱮ, ᱛᱮᱦᱮᱧ ᱪᱮᱫ ᱠᱷᱟᱹᱛᱤᱨ ᱛᱮ ᱱᱚᱰᱮ ᱵᱤᱰᱤᱳ ᱚᱯᱷᱤᱥ ᱥᱟᱢᱟᱝ ᱨᱮ ᱯᱮ ᱫᱷᱚᱨᱱᱟ? ᱛᱮᱦᱮᱧ ᱛᱮᱦᱮᱧ ᱱᱚᱰᱮ ᱵᱤᱰᱤᱳ ᱚᱯᱷᱤᱥ ᱨᱮ ᱦᱮᱡ ᱢᱟᱱᱮ ᱟᱞᱮ ᱡᱮ ᱜᱤᱫᱽᱱᱤ ᱯᱩᱨᱵᱚ ᱠᱮᱵᱤᱱ, ᱚᱱᱟ ᱟᱞᱮ ᱞᱮ ᱠᱷᱚᱡᱚᱜ ᱠᱟᱱᱟ ᱟᱱᱰᱟᱨᱯᱟᱥ᱾ ᱛᱚ ᱚᱱᱟ ᱫᱷᱟᱨᱮ ᱦᱟᱥᱟ ᱡᱚᱢᱤᱱ ᱦᱮᱱᱟᱜ ᱠᱷᱟᱹᱛᱤᱨ ᱠᱚᱢ ᱥᱮ ᱠᱚᱢ 20-30ᱴᱤ ᱟᱛᱳ ᱨᱮᱱ ᱦᱚᱲ ᱚᱱᱟ ᱪᱟᱥᱵᱟᱥ ᱟᱹᱜᱩ ᱞᱮ ᱢᱩᱥᱠᱤᱞ ᱜᱚᱫ ᱟᱠᱟᱱᱟ᱾ ᱮᱱᱠᱷᱟᱱ ᱱᱤᱛᱚᱜ ᱢᱟ ᱥᱚᱨᱠᱟᱨ ᱮᱠ ᱛᱚ ᱪᱟᱹᱠᱨᱤ ᱵᱟᱹᱠᱨᱤ ᱦᱚᱸ ᱵᱟᱝ ᱧᱟᱢᱚᱜ ᱠᱟᱱᱟ, ᱟᱨ ᱪᱮᱫ ᱦᱚᱸ ᱵᱟᱝ ᱧᱟᱢᱚᱜ ᱠᱟᱱᱟ᱾ ᱮᱱᱠᱷᱟᱱ ᱟᱞᱮ ᱚᱱᱟ ᱪᱟᱥ ᱦᱚᱸ ᱡᱩᱫᱤ ᱵᱟᱞᱮ ᱟᱹᱜᱩᱭᱟ, ᱪᱤᱠᱟᱹ ᱛᱮᱞᱮ ᱜᱤᱫᱽᱨᱟᱹ ᱠᱚᱞᱮ ᱟᱹᱥᱩᱞ ᱠᱚᱣᱟ ᱵᱟ ᱡᱤᱵᱤᱠᱟ ᱱᱤᱨᱵᱟᱦᱚ? ᱱᱚᱜᱼᱚ ᱱᱚᱝᱠᱟ ᱢᱤᱫᱴᱟᱝ ᱟᱞᱮᱭᱟᱜ ᱵᱚᱦᱩᱛ ᱚᱥᱩᱵᱤᱫᱷᱟ ᱨᱮ ᱯᱟᱲᱟᱣ ᱟᱠᱟᱱᱟ᱾ ᱵᱟᱨ ᱯᱮ ᱫᱷᱟᱣ ᱟᱹᱰᱤ ᱵᱟᱨ ᱪᱤᱴᱷᱤ ᱪᱟᱯᱟᱴᱤ ᱦᱚᱸ ᱮᱢ ᱟᱠᱟᱱᱟ ᱰᱤᱟᱨᱮᱢ ᱴᱷᱮᱱ ᱦᱚᱸ, ᱵᱟ ᱱᱤᱛᱚᱜ ᱦᱚᱸ ᱪᱟᱞᱟᱜ ᱠᱟᱱ ᱜᱮᱭᱟ᱾ ᱟᱞᱮ ᱫᱚ ᱠᱳᱱᱳ ᱡᱷᱟᱢᱮᱞᱟ ᱫᱚ ᱵᱟᱝᱟ, ᱢᱮᱱᱠᱷᱟᱱ ᱟᱞᱮ ᱫᱚ ᱚᱱᱟ ᱟᱱᱰᱟᱨᱯᱟᱥ ᱠᱚ ᱵᱮᱱᱟᱣ ᱞᱮᱠᱷᱟᱱ ᱱᱚᱣᱟ ᱜᱮ ᱵᱞᱚᱠ ᱰᱮᱵᱷᱞᱚᱯᱢᱮᱱᱴ ᱚᱯᱷᱤᱥᱟᱨ ᱴᱷᱮᱱ ᱦᱚᱸ ᱠᱟᱹᱴᱤᱡ ᱡᱟᱱᱟᱣ ᱦᱩᱭᱩᱜ ᱠᱟᱱᱟ, ᱢᱟᱲᱟᱝ ᱦᱚᱸ ᱡᱟᱱᱟᱣ ᱦᱩᱭ ᱞᱮᱱᱟ᱾ ᱮᱱᱠᱷᱟᱱ ᱛᱟᱞᱟᱨᱮ ᱩᱱᱤ ᱵᱤᱰᱤᱳ ᱡᱟᱦᱟᱸ ᱵᱞᱚᱠ ᱰᱮᱵᱷᱞᱚᱯᱢᱮᱱᱴ ᱚᱯᱷᱤᱥᱟᱨ, ᱩᱱᱤ ᱱᱟᱦᱟᱜ ᱟᱡᱟᱜ ᱤᱪᱪᱷᱟᱹ ᱢᱚᱛᱚ ᱟᱞᱮ ᱵᱟᱝ ᱠᱩᱞᱤ ᱵᱟᱲᱟ ᱠᱟᱛᱮ, ᱵᱟᱝ ᱯᱟᱵᱽᱞᱤᱠ ᱵᱟᱝ ᱵᱩᱡᱷᱟᱹᱣ ᱠᱟᱛᱮ ᱡᱚᱱᱚᱜᱚᱱ ᱴᱷᱮᱱ ᱪᱮᱫ ᱡᱮ ᱪᱮᱫ ᱮ ᱞᱟᱹᱭ ᱟᱠᱟᱫ, ᱚᱱᱟ ᱮᱠᱷᱚᱱ ᱟᱞᱮ ᱠᱳᱱᱳ ᱦᱩᱭᱩᱜ ᱨᱮᱱᱟᱜ ᱠᱳᱱᱳ ᱥᱩᱨᱟᱹ ᱦᱚᱸ ᱵᱟᱞᱮ ᱧᱟᱢᱮᱫᱼᱟ᱾ ᱡᱟᱨ ᱡᱚᱱᱱᱚ ᱟᱞᱮ ᱫᱚ ᱚᱠᱚᱭ ᱦᱚᱸ ᱪᱮᱫ ᱦᱚᱸ ᱵᱟᱞᱮ ᱠᱷᱚᱛᱤᱭᱟ᱾ ᱟᱞᱮ ᱫᱚ ᱱᱤᱭᱚᱢ ᱨᱮᱱᱟᱜ ᱟᱞᱮ ᱚᱥᱩᱵᱤᱫᱷᱟᱜ ᱠᱟᱱ ᱠᱷᱟᱹᱛᱤᱨ ᱚᱱᱟ ᱫᱷᱟᱨᱮ ᱨᱮᱱᱟᱜ ᱪᱟᱥᱵᱟᱥ ᱟᱹᱜᱩ, ᱚᱱᱟ ᱠᱷᱟᱹᱛᱤᱨ ᱟᱞᱮ ᱫᱚᱞᱮ ᱛᱮᱦᱮᱧ ᱵᱤᱰᱤᱳ ᱴᱷᱮᱱ ᱦᱚᱸ ᱟᱞᱮ ᱤᱭᱟᱹ ᱞᱮ ᱦᱮᱡ ᱟᱠᱟᱱᱟ, ᱢᱟᱱᱮ ᱩᱱᱤ ᱴᱷᱮᱱ ᱞᱮ ᱡᱟᱱᱟᱣᱟᱭᱟ ᱡᱮ ᱱᱚᱣᱟ ᱠᱚ ᱚᱥᱩᱵᱤᱫᱷᱟ ᱨᱮ ᱢᱮᱱᱟᱜ ᱞᱮᱭᱟ᱾ ᱩᱱᱤ ᱫᱚ ᱱᱟᱦᱟᱜ ᱡᱮᱦᱮᱛᱩ ᱟᱵᱚᱭᱤᱡ ᱵᱞᱚᱠ ᱰᱮᱵᱷᱞᱚᱯᱢᱮᱱᱴ ᱚᱯᱷᱤᱥᱟᱨ ᱠᱟᱱᱟᱭ, ᱩᱱᱤ ᱴᱷᱮᱱ ᱪᱷᱟᱲᱟ ᱟᱨ ᱨᱟᱜ ᱱᱮᱦᱚᱨ ᱫᱚ ᱚᱠᱚᱭ ᱴᱷᱮᱱ ᱦᱚᱸ ᱟᱞᱮᱭᱟᱜ ᱫᱚ ᱵᱟᱹᱱᱩᱜᱼᱟ ᱱᱚᱝᱠᱟᱱ ᱰᱟᱦᱟᱨ ᱫᱚ ᱱᱚᱰᱮ ᱫᱚ ᱠᱚᱢ ᱥᱮ ᱠᱚᱢ ᱟᱹᱰᱤ ᱡᱳᱨ ᱜᱮ ᱚᱥᱩᱵᱤᱫᱷᱟ᱾ ᱵᱚᱨᱚᱝ ᱟᱡ ᱦᱚᱸ ᱡᱩᱫᱤ ᱧᱮᱞ ᱠᱟᱛᱮ, ᱟᱡ ᱦᱚᱸ ᱡᱮᱦᱮᱛᱩ ᱟᱡᱟᱜ ᱚᱫᱷᱤᱱ ᱨᱮ ᱟᱞᱮ ᱞᱮ ᱵᱟᱥ ᱫᱟᱲᱮᱭᱟᱜᱼᱟ, ᱟᱡ ᱦᱚᱸ ᱟᱞᱮᱭᱟᱜ ᱚᱫᱷᱤᱱ ᱨᱮ ᱵᱟᱥ ᱢᱮᱱᱟᱭᱟ, ᱛᱚ ᱢᱮᱱᱠᱷᱟᱱ ᱠᱟᱹᱴᱤᱡ ᱧᱮᱞ ᱠᱟᱛᱮ ᱡᱩᱫᱤ ᱪᱟᱞᱟᱣ ᱠᱟᱛᱮ ᱧᱮᱞ ᱞᱮᱠᱷᱟᱱ ᱟᱨᱚ ᱵᱷᱟᱜᱤᱜᱼᱟ᱾ ᱱᱤᱭᱟᱹ ᱜᱮ ᱞᱟᱹᱭ ᱠᱟᱛᱮ ᱤᱧ ᱢᱩᱪᱟᱹᱫ ᱠᱮᱫᱟ᱾ ᱤᱧᱟᱹᱜ ᱧᱩᱛᱩᱢ ᱢᱚᱦᱟᱫᱮᱵ ᱥᱚᱨᱮᱱ᱾ ᱠᱚᱲᱟᱢ ᱨᱮ ᱥᱩᱠ ᱥᱟᱶᱟᱨ ᱛᱮ ᱡᱤᱭᱚᱱ ᱠᱷᱟᱸᱰᱟᱣ ᱨᱮᱱᱟᱜ ᱠᱩᱠᱢᱩ ᱦᱚᱵᱚᱨ ᱠᱟᱛᱮ ᱯᱩᱨᱩᱞᱤᱭᱟᱹ ᱡᱮᱞᱟ ᱨᱚᱜᱷᱩᱱᱟᱛᱷᱯᱩᱨ ᱛᱷᱟᱱᱟ ᱮᱞᱟᱠᱟ ᱨᱮᱱᱟᱜ ᱨᱚᱜᱷᱩᱱᱟᱛᱷᱯᱩᱨ ᱛᱷᱟᱨᱢᱟᱞ ᱯᱟᱣᱟᱨ ᱥᱴᱮᱥᱚᱱ, ᱚᱠᱟ ᱫᱚ ᱫᱩᱢᱫᱩᱢᱤ ᱨᱮ ᱢᱮᱱᱟᱜᱼᱟ, ᱚᱱᱟ ᱞᱟᱹᱜᱤᱫ ᱡᱩᱢᱤ ᱠᱚ ᱮᱢ ᱞᱮᱫᱟ᱾ ᱚᱱᱟ ᱥᱩᱨ ᱥᱩᱯᱩᱨ ᱟᱛᱳ ᱠᱚᱫᱚ ᱨᱟᱝᱜᱟᱢᱟᱴᱤ, ᱯᱨᱚᱛᱟᱯᱯᱩᱨ, ᱵᱷᱟᱞᱟᱰᱩᱵᱤ, ᱦᱟᱥᱟᱯᱟᱛᱷᱚᱨ, ᱫᱮᱥᱟᱦᱟ, ᱠᱟᱣᱟᱵᱟᱛᱷᱟᱱ, ᱢᱟᱭᱥᱟᱰᱟᱝᱜᱟ ᱮᱢᱟᱱ ᱟᱛᱳ ᱨᱮᱱ ᱥᱟᱱᱛᱟᱲ ᱠᱚ᱾ ᱥᱟᱸᱜᱮ ᱠᱷᱚᱱ ᱥᱟᱸᱜᱮ ᱯᱚᱨᱤᱵᱟᱨ ᱪᱟᱹᱠᱨᱤ ᱧᱟᱢᱚᱜ ᱟᱥᱛᱮ ᱡᱩᱢᱤ ᱮᱢ ᱠᱟᱛᱮ ᱱᱤᱛᱚᱜ ᱢᱚᱞᱚᱝ ᱠᱚ ᱠᱚᱴᱮᱡᱮᱫ ᱛᱟᱠᱚᱣᱟ᱾ ᱯᱨᱚᱥᱟᱥᱚᱱ, ᱡᱩᱢᱤ ᱢᱟᱹᱞᱤᱠ ᱟᱨ ᱰᱤᱵᱷᱤᱥᱤ ᱯᱟᱦᱴᱟ ᱠᱷᱚᱱ ᱫᱚᱨᱵᱟᱨ ᱠᱟᱛᱮ ᱜᱚᱴᱟ ᱞᱮᱱᱟ ᱱᱚᱣᱟ ᱛᱷᱟᱨᱢᱟᱞ ᱯᱟᱣᱟᱨ ᱥᱴᱮᱥᱚᱱ ᱨᱮ ᱡᱟᱦᱟᱸ ᱛᱤᱱᱟᱹᱜ ᱠᱟᱹᱢᱤ ᱦᱚᱲ ᱞᱟᱹᱠᱛᱤᱜᱼᱟ, ᱥᱟᱱᱟᱢ ᱜᱮ ᱡᱩᱢᱤ ᱮᱢᱚᱜ ᱦᱚᱲ ᱟᱨ ᱮᱞᱟᱠᱟ ᱨᱮᱱ ᱡᱩᱣᱟᱹᱱ ᱠᱚ ᱪᱟᱹᱠᱨᱤ ᱮᱢᱟ ᱠᱚ ᱦᱩᱭᱩᱜᱼᱟ᱾ ᱛᱷᱟᱨᱢᱟᱞ ᱯᱟᱣᱟᱨ ᱥᱴᱮᱥᱚᱱ ᱨᱮ ᱪᱟᱹᱨᱤᱭᱟᱹ ᱠᱚᱬ 10 ᱠᱤᱞᱳᱢᱤᱴᱟᱨ ᱮᱞᱟᱠᱟ ᱨᱮ ᱧᱮᱧᱮᱞ ᱞᱮᱠᱟᱱ ᱩᱛᱱᱟᱹᱣ ᱠᱟᱹᱢᱤ ᱦᱩᱭᱩᱜᱼᱟ᱾ ᱢᱮᱱᱠᱷᱟᱱ ᱚᱠᱚᱨ ᱠᱟᱛᱷᱟ ᱵᱟᱝ ᱠᱚ ᱫᱚᱦᱚ ᱟᱠᱟᱫᱟ ᱰᱤᱵᱷᱤᱥᱤ, ᱯᱨᱚᱥᱟᱥᱚᱱ ᱠᱚ ᱡᱟᱹᱯᱤᱫ ᱟᱠᱟᱫᱟ ᱟᱨ ᱚᱱᱟ ᱛᱟᱠ ᱨᱮ ᱵᱤᱵᱷᱤᱱᱱᱚ ᱨᱟᱡᱽᱱᱤᱛᱤᱠ ᱫᱚᱞ ᱨᱮᱱᱟᱜ, ᱴᱨᱮᱰ ᱤᱭᱩᱱᱤᱭᱚᱱ ᱟᱨ ᱰᱤᱵᱷᱤᱥᱤ ᱠᱳᱢᱯᱟᱱᱤ ᱨᱮᱱ ᱚᱯᱷᱤᱥᱟᱨ ᱠᱚ ᱠᱟᱹᱣᱰᱤ ᱮᱢ ᱮᱯᱮᱢ ᱠᱷᱮᱞᱳᱰ ᱨᱮ ᱢᱟᱛᱟᱣ ᱠᱟᱛᱮ ᱵᱟᱦᱨᱮ ᱠᱷᱚᱱ ᱠᱟᱹᱢᱤ ᱦᱚᱲ ᱟᱹᱜᱩ ᱠᱟᱛᱮ ᱛᱷᱟᱨᱢᱟᱞ ᱯᱟᱣᱟᱨ ᱥᱴᱮᱥᱚᱱ ᱨᱮ ᱪᱟᱹᱠᱨᱤ ᱨᱮᱠᱚ ᱵᱟᱦᱟᱞᱮᱫ ᱠᱚᱣᱟ᱾ ᱛᱤᱦᱤᱧ 14 ᱥᱮᱨᱢᱟ ᱥᱮ 14 ᱵᱚᱪᱷᱚᱨ ᱱᱚᱝᱠᱟ ᱠᱟᱛᱮ ᱪᱷᱟᱹᱛᱤᱠ ᱯᱟᱹᱴᱤᱭᱟᱜ ᱤᱭᱩᱱᱤᱭᱚᱱ ᱛᱟᱭᱚᱢ ᱨᱮ ᱛᱟᱦᱮᱸ ᱠᱟᱛᱮ ᱦᱚᱸ ᱚᱱᱟ ᱮᱞᱟᱠᱟ ᱨᱮᱱ ᱟᱹᱫᱤᱵᱟᱹᱥᱤ ᱦᱚᱲ ᱠᱚ ᱟᱹᱭᱫᱟᱹᱨ ᱵᱟᱠᱚ ᱧᱟᱢ ᱟᱠᱟᱫᱟ᱾ ᱥᱟᱱᱛᱟᱲ ᱟᱹᱫᱤᱵᱟᱹᱥᱤ ᱦᱚᱲ ᱠᱚ ᱦᱚᱠ ᱟᱹᱭᱫᱟᱹᱨ ᱧᱟᱢ ᱞᱟᱹᱜᱤᱫ ᱡᱩᱣᱟᱹᱱ ᱢᱚᱦᱚᱞ ᱯᱟᱦᱴᱟ ᱠᱷᱚᱱ 1 ᱱᱚᱵᱷᱮᱢᱵᱚᱨ 2021 ᱢᱟᱹᱦᱤᱛ 14 ᱜᱚᱴᱟᱝ ᱦᱚᱠ ᱟᱹᱭᱫᱟᱹᱨ ᱟᱨ ᱫᱟᱹᱵᱤ ᱟᱛᱮ ᱨᱚᱜᱷᱩᱱᱟᱛᱷᱯᱩᱨ ᱢᱚᱦᱠᱩᱢᱟ ᱥᱟᱥᱚᱠ ᱴᱷᱮᱱ ᱫᱚᱨᱵᱟᱨ ᱦᱩᱭᱮᱱᱟ᱾ ᱚᱱᱟ ᱫᱚᱨᱵᱟᱨ ᱨᱮ ᱥᱮᱞᱮᱫ ᱠᱚ ᱛᱟᱦᱮᱸ ᱠᱟᱱᱟ ᱨᱟᱡᱮᱱ ᱴᱩᱰᱩ, ᱯᱩᱨᱩᱞᱤᱭᱟᱹ ᱡᱩᱣᱟᱹᱱ ᱢᱚᱦᱚᱞ ᱯᱟᱨᱥᱮᱛ, ᱞᱩᱴᱠᱩ ᱦᱟᱸᱥᱫᱟ ᱯᱟᱨᱥᱮᱛ, ᱡᱩᱣᱟᱹᱱ ᱢᱚᱦᱚᱞ ᱟᱨᱴᱤᱯᱤᱮᱥ ᱫᱩᱢᱫᱩᱢᱤ ᱤᱭᱩᱱᱤᱴ, ᱱᱟᱨᱟᱭᱚᱱ ᱢᱟᱱᱰᱤ, ᱨᱟᱢᱪᱟᱸᱫᱽ ᱢᱟᱱᱰᱤ, ᱨᱚᱧᱡᱤᱛ ᱢᱩᱨᱢᱩ, ᱥᱩᱛᱨᱮᱛ, ᱡᱩᱣᱟᱹᱱ ᱢᱚᱦᱚᱞ ᱟᱨᱴᱤᱯᱤᱮᱥ ᱫᱩᱢᱫᱩᱢᱤ ᱤᱭᱩᱱᱤᱴ, ᱯᱩᱨᱩᱞᱤᱭᱟᱹ ᱡᱮᱞᱟ ᱨᱚᱜᱷᱩᱱᱟᱛᱷᱯᱩᱨ ᱠᱷᱚᱱ ᱥᱟᱹᱜᱩᱱ ᱠᱷᱚᱵᱚᱨᱤᱭᱟᱹ ᱞᱳᱠᱮᱱᱫᱨᱚ ᱥᱚᱨᱮᱱ᱾ ᱛᱮᱦᱮᱧ ᱱᱚᱰᱮ ᱵᱚᱱ ᱧᱟᱢ ᱟᱠᱟᱫ ᱠᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱟᱨᱴᱤᱯᱤᱮᱥ ᱫᱩᱢᱫᱩᱢᱤ ᱤᱭᱩᱱᱤᱴ ᱨᱮᱱ ᱜᱟᱹᱠᱷᱩᱲᱟᱱ ᱠᱚ᱾ ᱱᱚᱰᱮ ᱮᱥᱰᱤᱳ ᱚᱯᱷᱤᱥ ᱠᱚ ᱦᱮᱡ ᱞᱮᱱᱟ᱾ ᱱᱤᱭᱟᱹ ᱠᱚ ᱢᱩᱫᱽᱨᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱡᱩᱣᱟᱹᱱ ᱢᱚᱦᱚᱞ ᱟᱨᱴᱤᱯᱤᱮᱥ ᱫᱩᱢᱫᱩᱢᱤ ᱤᱭᱩᱱᱤᱴ ᱨᱮᱱ ᱥᱚᱵᱷᱟᱯᱚᱛᱤ ᱢᱟᱱᱚᱛᱟᱱ ᱞᱩᱴᱠᱩ ᱜᱚᱢᱠᱮ, ᱱᱩᱭ ᱴᱷᱮᱱ ᱠᱩᱞᱤ ᱦᱩᱭᱩᱜ ᱠᱟᱱᱟ ᱡᱮ ᱱᱚᱰᱮ ᱟᱯᱮ ᱪᱮᱫ ᱞᱟᱹᱜᱤᱫ ᱯᱮ ᱦᱮᱡ ᱞᱮᱱ ᱛᱟᱵᱚᱱᱟ? ᱢᱟ ᱞᱟᱹᱭ ᱛᱟᱵᱚᱱ ᱢᱮ᱾ ᱦᱚᱸ, ᱛᱤᱦᱤᱧ ᱫᱚ ᱟᱞᱮ ᱱᱚᱰᱮ ᱮᱥᱰᱤᱳ ᱞᱮ ᱦᱮᱡ ᱟᱠᱟᱱᱟ 14 ᱫᱚᱯᱷᱟ ᱫᱟᱹᱵᱤ ᱞᱟᱹᱭᱛᱮ, ᱡᱟᱦᱟᱸ ᱫᱚ ᱟᱞᱮ ᱫᱩᱢᱫᱩᱢᱤ ᱟᱨᱴᱤᱯᱤᱮᱥ ᱛᱷᱟᱨᱢᱟᱞ ᱯᱟᱣᱟᱨ ᱯᱨᱚᱡᱮᱠᱴ ᱨᱮᱱᱟᱜ ᱠᱤᱪᱷᱩ ᱠᱤᱪᱷᱩ ᱟᱞᱮ ᱜᱷᱟᱴᱛᱤ ᱨᱮᱞᱮ ᱯᱟᱲᱟᱣ ᱟᱠᱟᱱᱟ, ᱚᱱᱟ ᱠᱷᱟᱹᱛᱤᱨ ᱛᱮ᱾ ᱟᱪᱪᱷᱟ, ᱠᱤᱪᱷᱩ ᱠᱤᱪᱷᱩ ᱢᱮᱱᱛᱮ ᱪᱮᱫ ᱠᱚ ᱫᱟᱹᱵᱤ ᱛᱟᱦᱮᱸ ᱠᱟᱱ ᱛᱟᱯᱮᱭᱟ ᱢᱚᱴᱟᱢᱩᱴᱤ? ᱡᱮᱢᱚᱱ ᱢᱤᱫᱴᱟᱝ ᱫᱟᱹᱵᱤ ᱛᱟᱦᱮᱸ ᱠᱟᱱ ᱛᱟᱞᱮᱭᱟ, ᱟᱞᱮ ᱯᱨᱚᱛᱷᱚᱢ ᱨᱚᱜᱷᱩᱱᱟᱛᱷᱯᱩᱨ ᱚᱱᱟ ᱵᱮᱞᱴ ᱨᱮᱱ ᱯᱟᱥᱟᱯᱟᱥᱤ ᱚᱱᱟ ᱫᱩᱢᱫᱩᱢᱤ ᱮᱞᱟᱠᱟ ᱨᱮᱱ ᱡᱟᱦᱟᱸᱭ ᱫᱚ ᱡᱚᱢᱤ ᱪᱟᱞᱟᱣ ᱟᱠᱟᱱ ᱛᱟᱞᱮᱭᱟ, ᱚᱛᱷᱚᱪᱚ ᱱᱤᱛ ᱫᱷᱟᱹᱵᱤᱡ ᱛᱮ ᱠᱟᱹᱢᱤ ᱨᱮ ᱵᱟᱞᱮ ᱤᱱᱵᱷᱚᱞᱵᱷ ᱫᱟᱲᱮ ᱠᱟᱣᱫᱟ, ᱵᱟᱠᱚ ᱫᱷᱩᱨᱟᱹᱣ ᱟᱠᱟᱫ ᱞᱮᱭᱟ᱾ ᱚᱱᱟ ᱥᱟᱶᱛᱮ ᱟᱞᱮ ᱡᱟᱦᱟᱸ ᱡᱟᱦᱟᱸ ᱚᱱᱟ ᱥᱩᱨ ᱥᱩᱯᱩᱨ ᱠᱚᱨᱮ ᱟᱞᱮᱭᱟᱜ ᱠᱤᱪᱷᱩ ᱠᱤᱪᱷᱩ ᱠᱟᱛᱷᱟᱭ ᱮᱢᱟᱫ ᱞᱮ ᱛᱟᱦᱮᱸᱫ ᱡᱮ ᱵᱷᱟᱹᱞᱤᱧ ᱠᱟᱹᱢᱤ ᱛᱟᱯᱮᱭᱟ, ᱟᱯᱮᱭᱟᱜ ᱠᱤᱪᱷᱩ ᱥᱠᱩᱞ ᱠᱷᱚᱡ, ᱦᱚᱥᱯᱤᱴᱟᱞ ᱠᱷᱚᱡ, ᱚᱱᱟ ᱥᱟᱶᱛᱮ ᱤᱞᱮᱠᱴᱨᱤᱠ ᱠᱷᱚᱡ, ᱚᱱᱟ ᱥᱟᱶᱛᱮ ᱦᱚᱨ ᱰᱟᱦᱟᱨ ᱠᱷᱚᱡ, ᱥᱟᱱᱟᱢ ᱠᱚᱜᱮ ᱠᱤᱱᱛᱩ ᱱᱤᱛᱚᱜ ᱟᱞᱮ ᱫᱚ ᱵᱚᱧᱪᱤᱛ ᱨᱮᱜᱮ ᱢᱮᱱᱟᱜ ᱞᱮᱭᱟ᱾ ᱟᱪᱪᱷᱟ, ᱱᱤᱭᱟᱹ RTPS ᱫᱚ ᱛᱤᱱᱟᱹᱜ ᱥᱟᱞ ᱨᱮ ᱱᱚᱰᱮ ᱛᱷᱟᱯᱚᱱ ᱟᱠᱟᱱᱟ? ᱛᱮᱦᱮᱧ ᱠᱷᱚᱱᱟᱜ ᱢᱟᱨᱟᱝ 2007 ᱥᱟᱞ ᱨᱮ ᱱᱚᱣᱟ ᱫᱚᱭ ᱛᱷᱟᱯᱚᱱ ᱟᱠᱟᱫᱟ᱾ ᱟᱪᱪᱷᱟ, ᱱᱚᱣᱟ ᱛᱷᱟᱯᱚᱱ ᱠᱟᱛᱮ ᱟᱯᱮᱭᱟᱜ ᱛᱤᱱᱟᱹᱜ ᱜᱟᱱ ᱥᱩᱵᱤᱫᱷᱟ ᱦᱩᱭ ᱟᱠᱟᱱᱟ? ᱟᱞᱮᱭᱟᱜ ᱱᱤᱛ ᱫᱷᱟᱹᱵᱤᱡ ᱛᱮ ᱥᱩᱵᱤᱫᱷᱟ ᱢᱟ ᱪᱚ ᱵᱟᱝ ᱜᱮ, ᱚᱱᱟ ᱠᱷᱚᱡ ᱵᱮᱥᱤ ᱚᱥᱩᱵᱤᱫᱷᱟ ᱨᱮᱞᱮ ᱧᱩᱨ ᱟᱠᱟᱱᱟ᱾ ᱚᱱᱟ ᱚᱥᱩᱵᱤᱫᱷᱟ ᱠᱚᱫᱚ ᱪᱮᱫ ᱪᱮᱫ? ᱚᱥᱩᱵᱤᱫᱷᱟ ᱢᱤᱫᱴᱟᱝ ᱡᱮᱢᱚᱱ ᱟᱞᱮ ᱡᱟᱦᱟᱸ ᱡᱚᱢᱤ ᱛᱟᱦᱮᱸ ᱠᱟᱱ ᱛᱟᱞᱮᱭᱟ, ᱚᱱᱟ ᱟᱞᱮ ᱡᱟᱦᱟᱸ ᱛᱤᱱᱟᱹᱜ ᱜᱮ ᱵᱚᱪᱷᱚᱨ ᱫᱤᱱ ᱪᱟᱥ ᱠᱟᱛᱮ ᱞᱮ ᱡᱚᱢᱮᱫ ᱛᱟᱦᱮᱸᱫ, ᱛᱚ ᱚᱱᱟ ᱠᱷᱚᱡ ᱞᱮ ᱵᱚᱧᱪᱤᱛᱚᱭᱮᱱᱟ᱾ ᱚᱱᱟ ᱥᱟᱶᱛᱮ ᱡᱟᱦᱟᱸ ᱫᱚ ᱠᱟᱹᱢᱤ ᱢᱚᱛᱚ ᱵᱟᱝ ᱜᱮᱞᱮ ᱧᱟᱢ ᱞᱮᱫ᱾ ᱟᱞᱮ ᱫᱚᱞᱮ ᱟᱥᱟ ᱞᱮᱱᱟ ᱡᱮ ᱡᱟᱭᱦᱳᱠ ᱡᱚᱢᱤ ᱵᱚᱱ ᱮᱢᱟᱭ ᱠᱟᱱᱟ, ᱚᱱᱟ ᱯᱚᱨᱤᱵᱚᱨᱛᱮ ᱟᱵᱚ ᱫᱚ ᱪᱟᱹᱠᱨᱤ ᱮᱢᱟ ᱵᱚᱱᱟ, ᱪᱟᱹᱠᱨᱤ ᱧᱟᱢ ᱠᱟᱛᱮ ᱵᱚᱱ ᱟᱵᱚ ᱡᱤᱵᱚᱱ ᱵᱚᱱ ᱠᱷᱟᱸᱰᱟᱣ ᱛᱟᱵᱚᱱᱟ᱾ ᱟᱪᱪᱷᱟ, ᱚᱱᱟ RTPS ᱡᱟᱦᱟᱸ ᱫᱩᱢᱫᱩᱢᱤ ᱯᱷᱮᱠᱴᱨᱤ ᱦᱩᱭ ᱟᱠᱟᱱ ᱫᱚ, ᱚᱱᱟ ᱫᱚ ᱛᱤᱱᱟᱹᱜ ᱡᱩᱲᱮ ᱢᱚᱴᱟᱢᱩᱴᱤ ᱟᱱᱩᱢᱟᱱᱤᱠ ᱢᱮᱱ ᱜᱟᱱᱚᱜᱼᱟ? ᱢᱚᱦᱤᱡᱟᱹ ᱯᱨᱟᱭ 15ᱴᱤ ᱢᱚᱦᱤᱡᱟᱹ᱾ ᱟᱪᱪᱷᱟ, 15ᱴᱤ ᱢᱚᱦᱤᱡᱟᱹ ᱢᱤᱞᱮ ᱦᱩᱭ ᱟᱠᱟᱱᱟ᱾ ᱦᱮᱸ᱾ ᱟᱪᱪᱷᱟ, ᱱᱚᱰᱮ ᱛᱚ SDO ᱴᱷᱮᱱ ᱯᱮ ᱦᱮᱡ ᱞᱮᱱᱟ, ᱟᱯᱮ ᱪᱮᱫ ᱮ ᱞᱟᱹᱭ ᱠᱮᱫᱟ? SDO ᱡᱟᱦᱟᱸ ᱟᱞᱮ ᱫᱚ 14 ᱫᱚᱯᱷᱟ ᱫᱟᱹᱵᱤ ᱞᱟᱹᱭ ᱛᱮᱞᱮ ᱦᱮᱡ ᱞᱮᱱᱟ, ᱚᱱᱟ ᱠᱚ ᱫᱟᱹᱵᱤ ᱢᱤᱫᱴᱟᱝ ᱢᱤᱫᱴᱟᱝ ᱥᱟᱱᱟᱢ ᱜᱷᱟᱴᱛᱤ ᱜᱮ ᱟᱞᱮ ᱠᱟᱛᱷᱟᱭ ᱮᱢᱟᱫ ᱞᱮᱭᱟ ᱡᱮ ᱴᱷᱤᱠ ᱟᱪᱷᱮ, ᱡᱟᱦᱟᱸ ᱠᱚᱫᱚ ᱱᱤᱛᱚᱜ ᱤᱧ ᱱᱤᱡᱮᱛᱮ ᱤᱧ ᱪᱮᱥᱴᱟ ᱠᱟᱛᱮᱧ ᱫᱟᱲᱮᱭᱟᱜᱼᱟ, ᱚᱱᱟ ᱠᱚᱫᱚ ᱤᱧ ᱛᱩᱨᱟᱹᱱᱛ ᱢᱚᱫᱽᱫᱷᱮ ᱜᱤᱧ ᱵᱮᱵᱚᱥᱛᱷᱟ ᱟᱯᱮ ᱠᱟᱱᱟ᱾ ᱟᱨ ᱡᱟᱦᱟᱸ ᱠᱚᱫᱚ ᱤᱧ ᱦᱟᱹᱱᱤ DVC chief ᱥᱟᱛᱮ ᱫᱩᱲᱩᱵ ᱨᱮᱱᱟᱜ ᱢᱮᱱᱟᱜᱼᱟ, ᱩᱱᱤ ᱥᱟᱛᱮ ᱵᱟᱹᱧ ᱟᱞᱳᱪᱚᱱᱟ ᱞᱮᱠᱷᱟᱡ ᱠᱤᱪᱷᱩ ᱠᱤᱪᱷᱩ ᱡᱤᱱᱤᱥ ᱫᱚ ᱱᱤᱛᱚᱜ ᱫᱚ ᱵᱟᱹᱧ ᱠᱷᱚᱵᱚᱨ ᱫᱟᱲᱮᱭᱟᱯᱮ ᱠᱟᱱᱟ᱾ ᱛᱚ ᱡᱟᱭᱦᱳᱠ, ᱢᱤᱫᱴᱮᱡ ᱰᱮᱴ ᱮ ᱮᱢᱟᱫ ᱞᱮᱭᱟ ᱡᱮ ᱚᱱᱟ ᱰᱮᱴ ᱢᱚᱫᱽᱫᱷᱮ ᱨᱮᱜᱮ ᱟᱯᱮ ᱫᱚ ᱥᱟᱱᱟᱢ ᱠᱷᱚᱵᱚᱨᱤᱧ ᱟᱪᱪᱷᱟ, ᱰᱮᱴ ᱫᱚ ᱛᱤᱱᱟᱹᱜ ᱫᱤᱱ ᱮ ᱦᱟᱛᱟᱣ ᱠᱮᱫ? ᱛᱤᱱᱟᱹᱜ ᱫᱤᱱ ᱵᱷᱤᱛᱨᱤ ᱨᱮ ᱰᱮᱴ ᱮ ᱮᱢᱟᱫ ᱯᱮᱭᱟ? ᱟᱞᱮ ᱫᱚ ᱩᱱᱤ ᱫᱚ ᱢᱚᱴᱟᱢᱩᱴᱤ ᱟᱡ ᱛᱮ ᱫᱚ ᱮᱢᱱᱤ 2 ᱥᱚᱯᱛᱟ ᱢᱩᱫᱽ ᱨᱮᱜᱮ ᱟᱡ ᱩᱱᱤ ᱥᱟᱛᱮ ᱫᱚ ᱟᱞᱳᱪᱚᱱᱟᱭᱟ᱾ ᱢᱮᱱᱠᱷᱟᱱ ᱢᱟᱱᱮ ᱰᱤᱥᱮᱢᱵᱚᱨ ᱨᱮᱱᱟᱜ 1 ᱛᱟᱹᱨᱤᱠᱷ ᱢᱚᱫᱽᱫᱷᱮ ᱨᱮᱜᱮ ᱟᱞᱮ ᱥᱟᱱᱟᱢ ᱠᱷᱚᱵᱽᱨᱟ ᱠᱷᱚᱵᱚᱨ ᱟᱞᱮ ᱫᱚ ᱞᱮ ᱧᱟᱢᱟ᱾ ᱟᱨ ᱚᱱᱟ ᱥᱟᱶᱛᱮ ᱠᱟᱛᱷᱟ ᱱᱚᱝᱠᱟ ᱦᱚᱸ ᱮᱢ ᱦᱩᱭᱱᱟ ᱡᱮ ᱰᱤᱥᱮᱢᱵᱚᱨ ᱛᱚᱠ ᱡᱮᱦᱮᱛᱩ ᱟᱞᱮᱢ ᱛᱟᱺᱜᱤ ᱦᱚᱪᱚᱭᱮᱫ ᱞᱮᱭᱟ, ᱛᱚ ᱰᱤᱥᱮᱢᱵᱚᱨ 1 ᱛᱟᱹᱨᱤᱠᱷ ᱯᱚᱨᱡᱚᱱᱛᱚ ᱫᱚ ᱡᱮᱢᱚᱱ ᱠᱳᱱᱳ ᱱᱚᱛᱩᱱ ᱣᱟᱨᱠᱟᱨ ᱡᱮᱢᱚᱱ ᱟᱞᱚ ᱠᱚ ᱠᱟᱹᱢᱤ ᱠᱚ ᱵᱚᱞᱚᱜ᱾ ᱡᱚᱦᱟᱨ᱾ ᱛᱮᱦᱮᱧᱟᱜ ᱠᱷᱚᱵᱚᱨ ᱫᱚ ᱱᱚᱰᱮ ᱜᱮ ᱢᱩᱪᱟᱹᱫ ᱮᱱᱟ᱾ ᱱᱤᱛ ᱫᱷᱟᱹᱵᱤᱡ ᱱᱚᱣᱟ ᱥᱟᱨ ᱥᱟᱹᱜᱩᱱ ᱴᱤᱵᱷᱤ ᱪᱮᱱᱮᱞ ᱡᱟᱦᱟᱸᱭ ᱵᱟᱝᱵᱚᱱ ᱥᱟᱵᱥᱠᱨᱟᱭᱤᱵ ᱟᱠᱟᱫ ᱠᱷᱟᱱ, ᱞᱚᱜᱚᱱ ᱜᱮᱵᱚᱱ ᱥᱟᱵᱥᱠᱨᱟᱭᱤᱵ ᱢᱟ ᱟᱨ ᱞᱟᱭᱤᱠ, ᱠᱚᱢᱮᱱᱴ, ᱥᱮᱭᱟᱨ ᱟᱞᱚᱵᱚᱱ ᱦᱤᱲᱤᱧ ᱢᱟ᱾ ᱥᱟᱱᱟᱢ ᱠᱚᱜᱮ ᱱᱟᱯᱟᱭ ᱜᱮᱵᱚᱱ ᱛᱟᱦᱮᱸ ᱠᱚᱜ ᱢᱟ᱾ ᱢᱩᱪᱟᱹᱫ ᱨᱮ ᱟᱨ ᱢᱤᱫ ᱫᱷᱟᱣ ᱥᱟᱹᱜᱩᱱ ᱡᱚᱦᱟᱨ᱾